ᱫᱤᱥᱚᱢ ᱠᱩᱯᱛᱤᱯᱟᱫᱟ ᱵᱞᱚᱠ, ᱟᱹᱛᱩ ᱫᱷᱚᱱᱪᱤᱛᱨᱤ᱾ ᱟᱞᱮ ᱛᱮᱦᱮᱧ 80,000 ᱦᱚᱲ ᱞᱮ ᱦᱮᱡ ᱞᱮᱱᱟ ᱠᱚᱞᱮᱠᱴᱚᱨ ᱚᱯᱷᱤᱥ᱾ ᱢᱮᱱᱠᱷᱟᱱ ᱛᱮᱦᱮᱧ ᱚᱞ ᱪᱤᱠᱤ ᱨᱮᱭᱟᱜ ᱢᱟᱹᱱ ᱵᱟᱹᱱᱩᱜ ᱟᱱᱟ᱾ ᱚᱞ ᱪᱤᱠᱤ ᱛᱮ ᱢᱟᱪᱮᱫ ᱜᱚᱢᱠᱮ ᱫᱷᱟᱨ ᱩᱫᱷᱟᱹᱨ ᱠᱟᱛᱮ 3000 ᱴᱟᱠᱟ ᱛᱮᱠᱚ ᱠᱷᱟᱴᱟᱜ ᱠᱟᱱᱟ᱾ ᱛᱚ ᱚᱱᱟ ᱦᱚᱸ ᱴᱷᱤᱠ ᱜᱮᱭᱟ, ᱢᱮᱱᱠᱷᱟᱱ ᱢᱤᱫ ᱥᱮᱨᱢᱟ ᱛᱟᱭᱚᱢ, 6 ᱪᱟᱸᱫᱚ ᱛᱟᱭᱚᱢ ᱫᱚᱨᱢᱟᱭ ᱮᱢᱟ ᱠᱚ ᱠᱟᱱᱟ, ᱚᱠᱟ ᱨᱮᱫᱚ ᱵᱟᱝ, ᱚᱠᱟ ᱨᱮᱫᱚ ᱮᱢᱟ ᱠᱚ ᱠᱟᱱᱟᱭ᱾ ᱛᱚ ᱥᱚᱨᱠᱟᱨ ᱞᱟᱡᱟᱣ ᱫᱚᱨᱠᱟᱨ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠᱟᱜ ᱥᱟᱯᱲᱟᱣ ᱛᱮ ᱡᱷᱟᱲᱜᱨᱟᱢ ᱡᱮᱞᱟ ᱪᱟᱠᱟᱰᱚᱵᱟ ᱢᱳᱲ ᱨᱮ ᱢᱤᱫ ᱨᱟᱸᱜᱟᱣᱱᱟ ᱡᱟᱢᱮᱞᱟᱭ ᱦᱩᱭᱮᱱᱟ᱾ ᱥᱟᱱᱛᱟᱲ ᱛᱤᱨᱞᱟᱹ ᱪᱮᱛᱟᱱ ᱪᱷᱟᱹᱛᱤᱠ ᱮᱢᱟᱱ ᱠᱚᱣᱟᱜ ᱱᱟᱦᱟᱪᱟᱨ ᱵᱤᱨᱩᱫᱽ ᱱᱚᱣᱟ ᱨᱟᱸᱜᱟᱣᱱᱟ ᱡᱟᱢᱮᱞᱟᱭ ᱫᱚ ᱛᱟᱦᱮᱸ ᱠᱟᱱᱟ ᱯᱟᱨᱚᱢᱮᱱ 26 ᱡᱩᱱ ᱥᱤᱸᱜᱮ ᱢᱟᱦᱟ ᱦᱤᱞᱳᱜ᱾ ᱫᱮᱞᱟ ᱮᱱᱠᱷᱟᱱ ᱚᱱᱟ ᱴᱷᱟᱶ ᱠᱷᱚᱱ ᱛᱩᱢᱟᱹᱞ ᱟᱠᱟᱫ ᱯᱨᱮᱥ ᱢᱟᱱᱰᱤᱭᱟᱜ ᱨᱤᱯᱳᱨᱴ ᱵᱚᱱ ᱧᱮᱞ ᱞᱮᱜᱮ᱾ 28 ᱮᱯᱨᱤᱞ 2022, ᱢᱤᱫᱴᱟᱝ ᱟᱹᱛᱩ ᱨᱮᱱᱟᱜ ᱟᱱᱟᱴ ᱤᱫᱤ ᱠᱟᱛᱮ ᱚᱸᱰᱮ ᱯᱩᱲᱥᱤ ᱢᱟᱹᱡᱷᱤ ᱵᱟᱵᱟ ᱠᱚ ᱫᱩᱲᱩᱵ ᱞᱮᱱ ᱛᱟᱦᱮᱸᱫ᱾ ᱟᱵᱚᱨᱮᱱ ᱜᱮ ᱟᱭᱳ ᱦᱚᱲ ᱛᱟᱹᱠᱤᱱ ᱢᱟᱛᱠᱚᱢ ᱦᱟᱞᱟᱝ ᱤᱫᱤ ᱠᱟᱛᱮ ᱠᱤᱱ ᱠᱟᱹᱭᱡᱟᱹ ᱞᱮᱱᱟ᱾ ᱚᱱᱟ ᱠᱟᱹᱭᱡᱟᱹ ᱜᱮ ᱟᱛᱳ ᱥᱳᱞᱳ ᱟᱱᱟ ᱛᱮ ᱵᱟᱝ ᱠᱚ ᱥᱟᱞᱟ ᱥᱩᱥᱟᱹᱨ ᱫᱟᱲᱮᱭᱟᱜ ᱛᱮ ᱯᱩᱲᱥᱤ ᱢᱟᱹᱡᱷᱤ ᱵᱟᱵᱟ ᱠᱚ ᱦᱚᱦᱚᱣᱟᱱ ᱛᱟᱦᱮᱸᱫ᱾ ᱯᱩᱲᱥᱤ ᱵᱟᱵᱟ ᱢᱟᱲᱟᱝ ᱫᱚᱞᱤᱧ ᱧᱮᱞ ᱠᱟᱫᱮᱭᱟ, ᱚᱱᱮ ᱚᱸᱰᱮ ᱜᱟᱞᱢᱟᱨᱟᱣ ᱠᱟᱛᱮ ᱚᱱᱮ ᱠᱟᱲᱮᱭᱟ ᱚᱲᱟᱜ ᱵᱚᱞᱚ ᱟᱠᱟᱱᱟ, ᱛᱟᱨᱟᱯᱚᱫᱚ ᱚᱲᱟᱜ᱾ ᱚᱸᱰᱮ ᱠᱷᱚᱱᱟᱜ ᱵᱚᱞᱚ ᱠᱟᱛᱮ ᱩᱰᱩᱠ ᱠᱟᱱᱟ᱾ ᱛᱚᱵᱮ ᱪᱮᱫ ᱠᱚᱠᱚ ᱪᱤᱠᱟᱹᱭᱮᱫᱟ, ᱵᱚᱞᱚᱱ ᱠᱟᱱᱟ ᱠᱚ ᱩᱱᱤ ᱚᱲᱟᱜ ᱟᱨ ᱠᱚ ᱩᱰᱩᱠᱚᱜ ᱠᱟᱱᱟ᱾ ᱛᱟᱨᱯᱚᱨᱮ ᱟᱞᱮ ᱫᱚᱠᱚ ᱫᱟᱞ ᱟᱠᱟᱫ ᱞᱮᱭᱟ᱾ ᱟᱪᱪᱷᱟ, ᱟᱪᱪᱷᱟ, ᱯᱨᱮᱢᱟᱱᱚᱱᱫᱚ ᱫᱚ ᱱᱚᱰᱮ ᱦᱮᱡ ᱟᱭ? ᱦᱮᱸ, ᱟᱹᱞᱤᱧ ᱞᱤᱧ ᱧᱮᱞ ᱟᱠᱟᱫᱮᱭᱟ᱾ ᱟᱪᱪᱷᱟ, ᱩᱱᱤ ᱫᱚ ᱚᱱᱟ ᱥᱮᱫᱟᱜ ᱚᱱᱮ ᱵᱤᱰᱜᱤ ᱨᱮᱱ ᱠᱚ ᱦᱮᱡ ᱞᱮᱱ ᱫᱚ ᱢᱤᱫᱴᱟᱝ, ᱩᱱᱤ ᱫᱚ ᱡᱟᱶᱟᱭ ᱜᱤᱫᱽᱨᱟᱹ ᱦᱩᱭᱩᱜ ᱛᱟᱞᱮᱭᱟ᱾ ᱟᱪᱪᱷᱟ᱾ ᱟᱞᱮ ᱟᱲᱮ ᱚᱲᱟᱜ ᱠᱚ ᱥᱮᱱ ᱞᱮᱱᱟ ᱯᱮ ᱦᱚᱲ᱾ ᱛᱟᱦᱞᱮ ᱚᱸᱰᱮ ᱜᱚᱞᱯᱚ ᱵᱟᱲᱟ ᱠᱮᱫᱟᱞᱮ᱾ ᱟᱫᱚ ᱦᱟᱸᱜ ᱞᱮ ᱥᱚᱲᱮ ᱫᱚ, ᱟᱫᱚ ᱪᱟᱣᱞᱮ ᱠᱚᱞᱤᱧ ᱤᱫᱤ ᱛᱚᱨᱟᱭᱮᱫᱟ᱾ ᱟᱫᱚ ᱢᱮᱱᱫᱟᱭ, "ᱮ ᱠᱟᱹᱠᱤ, ᱛᱟᱦᱞᱮ ᱢᱤᱫ ᱥᱟᱶ ᱛᱮᱜᱮ ᱵᱚᱱ ᱪᱟᱞᱟᱜᱼᱟ ᱥᱮ ᱪᱮᱫ?" ᱟᱫᱚ ᱢᱮᱱᱫᱟ, "ᱦᱮᱸ, ᱛᱟᱦᱞᱮ ᱢᱤᱫ ᱥᱟᱶ ᱛᱮᱜᱮ ᱵᱚᱱ ᱪᱟᱞᱟᱜᱼᱟ, ᱦᱟᱯᱮ ᱪᱟᱣᱞᱮ ᱞᱤᱧ ᱥᱚᱝ ᱞᱮᱜᱮ᱾" ᱟᱫᱚ ᱥᱚᱝ ᱠᱟᱛᱮ ᱟᱫᱚ ᱢᱤᱫ ᱥᱟᱶ ᱛᱮᱜᱮ ᱞᱮ ᱦᱤᱡᱩᱜ ᱠᱟᱱ ᱛᱟᱦᱮᱸᱫ᱾ ᱟᱫᱚ ᱩᱱᱤ ᱡᱟᱶᱟᱭ ᱚᱸᱰᱮ ᱜᱚᱞᱯᱷᱚ ᱠᱮᱫᱟ ᱚᱱᱟ ᱠᱷᱟᱹᱨᱟᱹᱭ ᱴᱷᱮᱱ, ᱩᱱᱤ ᱯᱨᱮᱢᱟᱱᱚᱱᱫᱚ ᱥᱟᱶ᱾ ᱟᱪᱪᱷᱟ᱾ ᱟᱫᱚ ᱩᱱ ᱨᱮᱜᱮ ᱟᱹᱞᱤᱧ ᱫᱚᱞᱤᱧ ᱩᱨᱩᱢ ᱠᱮᱫᱮᱭᱟ ᱡᱮ ᱱᱩᱭᱴᱟᱜ ᱫᱚ ᱯᱨᱮᱢᱟᱱᱚᱱᱫᱚ᱾ ᱯᱨᱮᱢᱟᱱᱚᱱᱫᱚ ᱠᱟᱱᱟᱭ᱾ ᱦᱮᱸ᱾ ᱟᱪᱪᱷᱟ, ᱟᱹᱵᱤᱱ ᱫᱚ ᱚᱠᱟ ᱴᱷᱮᱱ ᱠᱚ ᱫᱟᱞ ᱠᱟᱫ ᱵᱤᱱᱟ? ᱦᱚᱸᱜᱼᱚ ᱱᱚᱜᱼᱚᱭ ᱛᱤ ᱨᱮ ᱟᱨ ᱚᱱᱟ ᱠᱟᱱᱡᱟᱲᱤ ᱨᱮ ᱟᱨ ᱦᱟᱱᱟ ᱯᱟᱸᱡᱽᱨᱟ᱾ ᱟᱪᱪᱷᱟ, ᱟᱪᱪᱷᱟ, ᱛᱤ ᱫᱚ ᱨᱟᱹᱯᱩᱫ ᱩᱛᱟᱹᱨ ᱟᱠᱟᱱᱟ? ᱦᱮᱸ, ᱨᱟᱹᱯᱩᱫ ᱩᱛᱟᱹᱨ ᱟᱠᱟᱱᱟ ᱮᱠᱫᱚᱢ᱾ ᱟᱪᱪᱷᱟ, ᱟᱪᱪᱷᱟ᱾ ᱛᱚ ᱱᱚᱰᱮ ᱟᱨ ᱩᱱᱤ ᱯᱨᱮᱢᱟᱱᱚᱱᱫᱚ ᱵᱟᱫ ᱛᱮ ᱟᱨᱚ ᱠᱤ ᱡᱟᱦᱟᱸᱭ ᱥᱟᱱᱛᱟᱲ ᱠᱚ ᱦᱮᱡ ᱞᱮᱱᱟ? ᱦᱮᱸ, ᱦᱮᱡ ᱞᱮᱱᱟ᱾ ᱞᱮᱱᱟ ᱠᱚ᱾ ᱵᱤᱱᱳᱫ ᱠᱤᱥᱠᱩ, ᱟᱪᱪᱷᱟ, ᱟᱪᱪᱷᱟ, ᱟᱪᱪᱷᱟ᱾ ᱱᱩᱠᱩ ᱠᱚᱠᱚ ᱦᱮᱡ ᱞᱮᱱᱟ ᱚᱱᱟ ᱱᱚᱰᱮ᱾ ᱥᱤᱭᱟᱹᱲ ᱵᱤᱸᱫᱟᱹ ᱨᱮᱱ ᱢᱟᱹᱡᱷᱤ ᱵᱟᱵᱟ ᱟᱨ ᱩᱱᱤ ᱟᱭᱤᱡ ᱢᱤᱥᱨᱟ ᱡᱟᱶᱟᱭ, ᱩᱱᱠᱤᱱ ᱫᱚ ᱢᱚᱴᱚᱨ ᱥᱟᱭᱠᱮᱞ ᱛᱮ ᱞᱟᱸᱫᱟ ᱞᱟᱸᱫᱟ ᱛᱮ ᱱᱚᱛᱮ ᱠᱤᱱ ᱯᱟᱨᱚᱢ ᱟᱠᱟᱱᱟ᱾ ᱟᱹᱞᱤᱧ ᱞᱤᱧ ᱧᱮᱞ ᱟᱠᱟᱫ ᱠᱤᱱᱟ᱾ ᱟᱪᱪᱷᱟ, ᱩᱱᱠᱩ ᱫᱚ ᱩᱱᱠᱩ ᱠᱷᱟᱰᱭᱟ ᱡᱟᱦᱟᱸ ᱴᱷᱮᱱ ᱠᱚ ᱡᱟᱣᱨᱟ ᱞᱮᱱᱟ, ᱚᱸᱰᱮ ᱠᱤᱱ ᱦᱮᱡ ᱠᱟᱱᱟ ᱥᱮ ᱢᱟᱹᱡᱷᱤ ᱵᱟᱵᱟ ᱡᱟᱦᱟᱸ ᱨᱮ ᱞᱚᱴᱟ ᱫᱟᱜ ᱟᱛᱮ ᱠᱚ ᱫᱩᱲᱩᱵ ᱞᱮᱱᱟ, ᱚᱸᱰᱮ ᱠᱚ ᱦᱮᱡ ᱞᱮᱱᱟ? ᱵᱟᱝ, ᱱᱚᱰᱮ ᱱᱩᱠᱩ ᱥᱟᱶ᱾ ᱟᱪᱪᱷᱟ, ᱟᱪᱪᱷᱟ᱾ ᱢᱟᱱᱮ ᱠᱷᱟᱲᱭᱟ ᱡᱟᱦᱟᱸ ᱨᱮ ᱢᱟᱱᱮ ᱞᱟᱴᱷᱤ ᱦᱟᱯᱟ ᱟᱛᱮ ᱛᱟᱦᱮᱸ ᱠᱟᱱᱟ᱾ ᱪᱟᱞᱟᱜ ᱠᱟᱱᱟ ᱠᱷᱟᱲᱭᱟ ᱢᱟᱥᱛᱚ ᱢᱩᱸᱰᱟᱹ, ᱱᱚᱰᱮ ᱜᱮ ᱩᱱᱠᱤᱱ ᱫᱚᱠᱤᱱ ᱯᱟᱨᱚᱢ ᱦᱮᱡ ᱠᱟᱱᱟ, ᱞᱟᱸᱫᱟ ᱞᱟᱸᱫᱟ ᱛᱮᱠᱤᱱ ᱯᱟᱨᱚᱢ ᱠᱟᱱᱟ᱾ ᱟᱹᱞᱤᱧ ᱞᱤᱧ ᱧᱮᱞ ᱠᱟᱜ ᱠᱤᱱᱟ᱾ ᱟᱨ ᱛᱟᱨ ᱞᱟᱦᱟ ᱡᱚᱠᱷᱚᱱ ᱵᱤᱪᱟᱹᱨ ᱦᱩᱭ ᱞᱮᱱᱟ, ᱩᱱ ᱫᱚ ᱦᱟᱸᱰᱮ ᱥᱮᱱ ᱞᱮᱱᱟᱭ, ᱩᱱ ᱫᱚ ᱤᱭᱟᱹ ᱥᱟᱶ, ᱟᱞᱮ ᱥᱟᱝᱜᱮ ᱥᱮᱱ ᱞᱮᱱᱟ᱾ ᱟᱨ ᱛᱟᱨᱯᱚᱨᱮ ᱫᱟᱫᱟᱞ ᱥᱚᱢᱚᱭ ᱫᱚ ᱱᱚᱛᱮ ᱦᱮᱡ ᱟᱠᱟᱱᱟ᱾ ᱤᱧ ᱡᱷᱟᱲᱜᱨᱟᱢ ᱡᱮᱞᱟ ᱯᱟᱨᱜᱟᱱᱟ ᱯᱟᱦᱴᱟ ᱠᱷᱚᱱᱟᱜ ᱛᱮᱦᱮᱧ ᱡᱟᱦᱟᱸ ᱱᱚᱣᱟ ᱨᱟᱸᱜᱟᱣᱱᱟ ᱥᱚᱵᱷᱟ ᱦᱩᱭᱩᱜ ᱠᱟᱱᱟ, ᱢᱤᱴᱤᱝ ᱦᱩᱭᱩᱜ ᱠᱟᱱᱟ, ᱚᱱᱟ ᱫᱚ ᱵᱚᱨᱟᱯᱟᱞ ᱢᱟᱛᱠᱚᱢ ᱦᱟᱞᱟᱝ, ᱵᱟᱨᱭᱟ ᱟᱭᱳ ᱦᱚᱲ ᱢᱟᱛᱠᱚᱢ ᱦᱟᱞᱟᱝ ᱤᱫᱤ ᱠᱟᱛᱮ ᱡᱟᱦᱟᱸ ᱱᱮᱭᱟᱣ ᱠᱟᱹᱭᱡᱟᱹ ᱠᱷᱟᱹᱯᱟᱹᱨᱤᱭᱟᱹ ᱦᱩᱭ ᱠᱟᱱᱟ, ᱚᱱᱟ ᱤᱫᱤ ᱠᱟᱛᱮ ᱚᱸᱰᱮᱱ ᱠᱚ ᱢᱟᱹᱡᱷᱤ ᱵᱟᱵᱟ ᱠᱚ ᱵᱟᱨ ᱯᱮ ᱫᱷᱟᱣ ᱱᱮᱦᱚᱨ ᱡᱚᱦᱟᱨ ᱟᱠᱟᱫ ᱠᱚ, ᱯᱩᱲᱥᱤ ᱟᱛᱮ ᱠᱚ ᱫᱩᱲᱩᱵ ᱟᱠᱟᱱᱟ᱾ ᱮᱱᱦᱚᱸ ᱵᱟᱫᱤ ᱵᱤᱵᱟᱫᱤ ᱯᱚᱠᱠᱷᱮ ᱢᱤᱫ ᱯᱚᱠᱠᱷᱚ ᱵᱟᱠᱚ ᱥᱮᱴᱮᱨ ᱟᱠᱟᱱᱟ᱾ ᱵᱟᱨ ᱵᱟᱨ ᱱᱮᱦᱚᱨ ᱡᱚᱦᱟᱨ ᱠᱟᱛᱮ ᱦᱚᱸ, ᱛᱷᱟᱱᱟ ᱯᱩᱞᱤᱥ ᱠᱟᱛᱮ ᱦᱚᱸ ᱛᱮᱦᱮᱧ ᱫᱷᱟᱹᱵᱤᱡ ᱱᱚᱰᱮ ᱠᱳᱱᱳ ᱥᱴᱮᱯ ᱵᱟᱝ ᱦᱩᱭ ᱟᱠᱟᱱᱟ᱾ ᱫᱩᱠ ᱨᱮᱱᱟᱜ ᱠᱟᱛᱷᱟ ᱠᱟᱱᱟ, ᱤᱧ ᱱᱚᱣᱟ ᱢᱟᱪᱟ ᱠᱷᱚᱱᱟᱜ ᱜᱮ ᱥᱟᱱᱟᱢ ᱫᱤᱥᱩᱣᱟᱹ ᱴᱷᱮᱱ, ᱥᱟᱱᱟᱢ ᱯᱨᱚᱥᱟᱥᱚᱱ ᱠᱚᱨᱢᱚᱠᱚᱨᱛᱟ ᱴᱷᱮᱱ ᱱᱤᱭᱟᱹ ᱠᱩᱠᱞᱤ ᱜᱤᱧ ᱫᱚᱦᱚᱭᱟ, ᱟᱵᱚ ᱡᱚᱛᱚ ᱦᱚᱲ ᱜᱮ ᱟᱵᱚ ᱚᱲᱟᱜ ᱨᱮ ᱮᱨᱟ ᱩᱨᱩ ᱢᱮᱱᱟᱜ ᱠᱚᱣᱟ, ᱵᱚᱭᱦᱟ ᱵᱩᱦᱤᱱ ᱢᱮᱱᱟᱜ ᱠᱚᱣᱟ, ᱡᱟᱦᱟᱸᱭ ᱠᱟᱭᱫᱤ ᱟᱭᱳ ᱦᱚᱲ ᱪᱮᱛᱟᱱ ᱨᱮ ᱱᱚᱜᱼᱚᱭ ᱱᱚᱝᱠᱟᱱ ᱵᱮᱵᱚᱦᱟᱨ ᱠᱮᱫ ᱫᱚᱭ, ᱱᱚᱣᱟ ᱫᱚ ᱴᱷᱤᱠ ᱥᱮ ᱵᱮᱴᱷᱤᱠᱟ? ᱤᱧ ᱩᱱᱠᱩ ᱴᱷᱮᱱ ᱠᱩᱠᱞᱤᱧ ᱫᱚᱦᱚᱭᱮᱫᱼᱟ ᱡᱮᱞᱟ ᱯᱟᱨᱜᱟᱱᱟ ᱯᱟᱦᱴᱟ ᱠᱷᱚᱱ᱾ ᱡᱩᱫᱤ ᱥᱟᱹᱨᱤ ᱜᱮ ᱱᱚᱣᱟ ᱫᱳᱥ ᱦᱩᱭ ᱠᱟᱱᱟ, ᱛᱟᱦᱚᱞᱮ ᱩᱱᱠᱩᱣᱟᱜ ᱥᱟᱥᱛᱤ ᱛᱮᱦᱮᱧ ᱫᱷᱟᱹᱵᱤᱡ ᱪᱮᱫᱟᱜ ᱵᱟᱝ ᱦᱩᱭᱩᱜ ᱠᱟᱱᱟ? ᱮᱵᱚᱝ ᱡᱮᱞᱟ ᱯᱨᱚᱥᱟᱥᱚᱱ ᱱᱚᱣᱟ ᱥᱚᱴᱷᱤᱠ ᱵᱟᱵᱚᱫ ᱵᱟᱠᱚ ᱛᱚᱫᱚᱱᱛᱚᱭᱮᱫᱟ᱾ ᱪᱮᱫ ᱢᱟᱱᱮ ᱯᱨᱚᱛᱤᱵᱟᱫ ᱥᱟᱱᱟᱭᱮᱫ ᱯᱮᱭᱟ? ᱟᱞᱮᱭᱟᱜ ᱯᱨᱚᱛᱤᱵᱟᱫ ᱫᱚ ᱱᱚᱣᱟ ᱠᱟᱱᱟ, ᱱᱚᱜᱼᱚᱭ ᱡᱮ ᱟᱵᱚᱣᱟᱜ ᱥᱟᱶᱛᱟ ᱨᱤᱞᱟᱹᱢᱟᱞᱟ ᱥᱟᱶᱛᱟ ᱢᱮᱱᱟᱜ ᱛᱟᱵᱚᱱᱟ, ᱡᱟᱛᱮ ᱪᱮᱫᱟᱜ ᱱᱚᱣᱟ ᱥᱟᱶᱛᱟ ᱛᱟᱞᱟᱨᱮ ᱱᱚᱝᱠᱟ ᱦᱩᱭᱩᱜ ᱠᱟᱱᱟ? ᱛᱮᱦᱮᱧ ᱟᱵᱚᱨᱮᱱ ᱡᱟᱦᱟᱸᱭ ᱥᱟᱶᱛᱟ ᱵᱟᱹᱭᱨᱤ ᱠᱚ ᱠᱚᱨᱟᱣᱮᱫ ᱛᱟᱵᱚᱱᱟ, ᱛᱮᱦᱮᱧ ᱟᱵᱚᱣᱟᱜ ᱫᱚ ᱩᱭᱦᱟᱹᱨ ᱫᱚᱨᱠᱟᱨ ᱛᱟᱦᱮᱸ ᱞᱮᱱ ᱛᱟᱠᱚᱣᱟ ᱡᱮ ᱱᱚᱣᱟ ᱨᱤᱞᱟᱹᱢᱟᱞᱟ ᱥᱟᱶᱛᱟ ᱪᱮᱫᱟᱜ ᱱᱚᱝᱠᱟ ᱞᱮ ᱫᱚᱦᱚᱭᱟ, ᱟᱵᱚᱣᱟᱜ ᱥᱟᱞᱟᱜ ᱫᱚ ᱩᱱᱠᱩ ᱡᱩᱢᱤᱫ ᱫᱚᱨᱠᱟᱨ ᱛᱟᱦᱮᱸ ᱞᱮᱱ ᱛᱟᱠᱚᱣᱟ, ᱥᱮ ᱫᱟᱞ ᱛᱟᱯᱟᱢ ᱜᱮ ᱦᱩᱭᱮᱱᱟ, ᱱᱚᱣᱟ ᱨᱮᱱᱟᱜ ᱛᱚ ᱟᱠᱚ ᱢᱤᱫᱴᱟᱝ ᱥᱚ ᱟᱞᱳᱪᱚᱱᱟ ᱫᱚᱨᱠᱟᱨ ᱛᱟᱦᱮᱸ ᱞᱮᱱ ᱛᱟᱠᱚᱣᱟ᱾ ᱛᱚ ᱢᱮᱱᱠᱷᱟᱱ ᱚᱱᱟ ᱱᱤᱛᱚᱜ ᱫᱷᱟᱹᱨᱤᱡ ᱛᱮ ᱟᱞᱮ ᱥᱟᱞᱟᱜ ᱵᱟᱝ ᱠᱚ ᱫᱩᱲᱩᱵ ᱟᱠᱟᱱᱟ᱾ ᱚᱱᱟ ᱠᱷᱟᱹᱛᱤᱨ ᱛᱮ ᱱᱚᱣᱟ ᱡᱚᱢᱮᱞᱟᱭ ᱨᱟᱸᱜᱟᱣᱱᱟ ᱢᱤᱫᱩᱱ ᱨᱮ ᱟᱞᱮ ᱱᱚᱜᱼᱚᱭ ᱥᱚᱦᱚᱨ ᱥᱮᱴᱮᱨ ᱢᱟᱹᱡᱷᱤ ᱠᱚ ᱜᱚᱲᱚ ᱮᱠᱷᱚᱱᱳ ᱞᱮ ᱮᱢᱟ ᱠᱚ ᱠᱟᱱᱟ ᱟᱨ ᱞᱮ ᱮᱢᱟ ᱠᱚ ᱜᱮᱭᱟ᱾ ᱚᱱᱟ ᱛᱮᱜᱮ ᱜᱟᱞᱢᱟᱨᱟᱣ ᱟᱹᱣᱨᱤ ᱮᱦᱚᱵ ᱛᱮᱜᱮ ᱮᱠᱵᱟᱨᱮ ᱯᱩᱞᱤᱥ ᱠᱚ ᱨᱩ ᱨᱩ ᱠᱚ ᱪᱟᱞᱟᱜᱼᱟ᱾ ᱪᱟᱞᱟᱣᱮᱱ ᱛᱮᱠᱚ ᱟᱫᱚ ᱛᱟᱦᱞᱮ ᱵᱚᱞᱚᱭᱮᱱᱟ ᱠᱚ ᱚᱸᱰᱮ ᱠᱩᱞᱦᱤ, ᱩᱱᱠᱩ ᱥᱮᱴᱮᱨ ᱥᱟᱶᱛᱮ, ᱡᱷᱟᱴᱠᱟ ᱥᱮᱴᱮᱨ ᱥᱟᱶ ᱛᱮᱜᱮ ᱟᱫᱚ ᱫᱩᱣᱟᱹᱨ ᱠᱚ ᱡᱷᱤᱡ ᱠᱮᱫᱟ᱾ ᱡᱷᱤᱡ ᱥᱟᱶᱛᱮ ᱟᱫᱚ ᱞᱟᱹᱭᱫᱟ, "এটা আমার দাদা, এটা আমার বৌদি, আমরাকে ঠেঙ্গাবার জন্য ইয়া লোককে ডেকে এনেছে, আমার মাকে খেতে দেয় না, বিষ দেয়, আর এটা মৃত্যুঞ্জয়, আমার ইজ্জত লে এখানে সেখানে দফায়", ᱱᱚᱝᱠᱟᱱ ᱠᱟᱛᱷᱟ᱾ ᱟᱫᱚ ᱚᱱᱟᱛᱮ ᱟᱞᱮ ᱫᱚᱞᱮ ᱨᱟᱹᱜᱤ᱾ ᱟᱞᱮ ᱠᱚ ᱢᱮᱛᱟᱞᱮ ᱠᱟᱱᱟ᱾ ᱚᱠᱚᱭ ᱫᱟᱞ? ᱩᱱ ᱫᱚ ᱵᱟᱥᱚᱱᱛᱤ ᱠᱤᱥᱠᱩᱭ ᱫᱟᱞ ᱠᱮᱫᱮᱭᱟ᱾ ᱩᱱ ᱫᱚ ᱵᱟᱥᱚᱱᱛᱤ ᱟᱞᱮ, ᱩᱱ ᱫᱚ ᱵᱟᱥᱚᱱᱛᱤ ᱜᱮ ᱫᱟᱞ ᱦᱚᱪᱚ ᱟᱠᱟᱱᱟ᱾ ᱛᱟᱨᱯᱚᱨᱮ ᱛᱟᱭᱚᱢ ᱛᱮ ᱦᱚᱲ ᱡᱟᱣᱨᱟ ᱥᱚᱢᱚᱭ ᱫᱚ? ᱦᱚᱲ ᱡᱟᱣᱨᱟ ᱥᱚᱢᱚᱭ ᱫᱚ ᱟᱫᱚ ᱯᱮ ᱫᱷᱟᱣ ᱵᱤᱪᱟᱹᱨ ᱦᱩᱭᱱᱟ᱾ ᱚᱱᱟ ᱯᱮ ᱫᱷᱟᱣ, ᱦᱮᱸ, ᱟᱵᱚ ᱱᱚᱰᱮ ᱟᱛᱳ ᱢᱟᱹᱡᱷᱤ ᱢᱤᱫ ᱫᱷᱟᱣ ᱦᱩᱭᱱᱟ, ᱛᱟᱨᱯᱚᱨᱮ ᱥᱤᱱᱟᱹᱛᱯᱩᱨ ᱨᱮ ᱵᱟᱨ ᱫᱷᱟᱣ ᱦᱩᱭᱱᱟ, ᱟᱨ ᱢᱤᱫ ᱫᱷᱟᱣ ᱯᱩᱲᱥᱤ ᱵᱤᱪᱟᱹᱨ ᱜᱮ ᱦᱩᱭᱱᱟ᱾ ᱯᱮ ᱫᱷᱟᱣ ᱨᱮ ᱵᱟᱭ ᱥᱮᱴᱮᱨ ᱮᱱᱟ, ᱛᱟᱦᱞᱮ ᱯᱩᱱ ᱫᱷᱟᱣ ᱨᱮ ᱯᱩᱲᱥᱤ ᱵᱤᱪᱟᱹᱨ ᱦᱩᱭᱩᱜ ᱠᱟᱱᱟ᱾ ᱛᱟᱦᱞᱮ ᱟᱫᱚ ᱛᱟᱦᱞᱮ, ᱦᱮᱸ, ᱩᱱᱠᱤᱱ ᱫᱚ ᱵᱟᱹᱠᱤᱱ ᱥᱮᱴᱮᱨ ᱟᱠᱟᱱᱟ᱾ ᱦᱳᱭ, ᱩᱱ ᱚᱠᱛᱚ ᱨᱮᱜᱮ ᱫᱟᱞ ᱛᱟᱯᱟᱢ ᱫᱚ ᱦᱩᱭ ᱟᱠᱟᱱᱟ᱾ ᱟᱞᱮ ᱫᱚ ᱚᱸᱰᱮ ᱛᱮᱨᱮᱞ ᱥᱟᱠᱟᱢ ᱞᱮ ᱛᱚᱞᱮᱫ ᱛᱟᱦᱮᱸᱫ, ᱚᱱᱟ ᱚᱲᱟᱜ ᱨᱮᱜᱮ, ᱜᱚᱲᱟ ᱴᱷᱮᱱ ᱜᱮ᱾ ᱟᱫᱚ ᱵᱟᱞᱮ ᱵᱟᱲᱟᱭᱟ ᱡᱮ ᱫᱟᱞ ᱞᱮᱭᱟ ᱠᱚ ᱢᱮᱱᱛᱮ᱾ ᱟᱫᱚ ᱱᱚᱝᱠᱟ ᱠᱚ ᱪᱟᱞᱟᱣᱱᱟ, ᱮᱠᱵᱟᱨᱮ ᱩᱯᱤ ᱞᱮᱠᱟ ᱠᱚ ᱪᱟᱞᱟᱣᱱᱟ, ᱞᱟᱦᱟ ᱫᱚ ᱟᱥᱛᱮ ᱟᱥᱛᱮ ᱠᱚ ᱪᱟᱞᱟᱣᱱᱟ᱾ ᱟᱹᱰᱤ ᱟᱢᱫᱟ᱾ 70-80 ᱡᱚᱱ ᱠᱷᱚᱱ ᱦᱚᱸ, ᱦᱮᱸ, 100 ᱪᱮᱛᱟᱱ ᱨᱮ᱾ 100 ᱡᱚᱱ ᱜᱟᱱ ᱜᱮᱠᱚ ᱦᱩᱭᱩᱜᱼᱟ᱾ 100 ᱪᱮᱛᱟᱱ ᱨᱮᱠᱚ ᱛᱟᱦᱮᱸ ᱠᱟᱱᱟ᱾ ᱩᱱᱠᱩ ᱫᱚ ᱟᱵᱚ ᱥᱟᱱᱛᱟᱲ ᱜᱮᱠᱚ ᱦᱮᱡ ᱞᱮᱱᱟ ᱥᱮ ᱟᱵᱟᱨ? ᱵᱟᱝ, ᱠᱷᱟᱲᱭᱟ ᱟᱨ ᱢᱩᱸᱰᱟᱹ ᱟᱨ ᱢᱟᱦᱛᱚ ᱟᱨ ᱟᱵᱚ ᱥᱟᱱᱛᱟᱲ ᱠᱚ᱾ ᱥᱟᱱᱛᱟᱲ ᱠᱚᱫᱚ ᱞᱤᱞᱤᱭᱟᱹ ᱯᱟᱹᱴᱤ ᱟᱨ ᱩᱱᱠᱩ ᱮᱴᱟᱜ ᱡᱟᱹᱛᱤ ᱠᱚᱫᱚ ᱫᱟᱫᱟᱞ ᱯᱟᱹᱴᱤ, ᱩᱱᱠᱩ ᱩᱞᱴᱟᱹ ᱟᱞᱟᱝ ᱠᱚᱫᱚ᱾ ᱢᱟᱦᱛᱚ, ᱠᱷᱟᱲᱭᱟ, ᱢᱩᱸᱰᱟᱹ, ᱩᱱᱠᱩ ᱫᱚ ᱡᱚᱛᱚ ᱫᱟᱫᱟᱞ ᱯᱟᱹᱴᱤ᱾ ᱦᱳᱭ᱾ ᱢᱟᱱᱮ ᱚᱱᱠᱟ ᱪᱟᱹᱞᱤ ᱠᱟᱱᱟ ᱢᱤᱫ ᱫᱷᱟᱨᱮ᱾ ᱦᱳᱭ, ᱪᱟᱹᱞᱤ ᱠᱟᱱᱟ, ᱚᱸᱰᱮ ᱞᱮ ᱛᱟᱦᱮᱸ ᱞᱮᱱᱟ᱾ ᱟᱫᱚ ᱛᱟᱦᱞᱮ ᱥᱟᱠᱟᱢ ᱛᱚᱞ ᱦᱩᱭᱩᱜ ᱠᱟᱱᱟ ᱟᱨ ᱩᱱᱠᱩ ᱵᱟᱵᱟ ᱦᱚᱲ ᱠᱚᱫᱚ ᱢᱟᱱᱮ ᱵᱤᱪᱟᱹᱨ ᱫᱟᱠᱚ᱾ ᱩᱱᱠᱩ ᱫᱚᱠᱚ ᱵᱤᱪᱟᱹᱨ ᱫᱟ ᱟᱨ ᱟᱞᱮ ᱫᱚ ᱱᱚᱰᱮ ᱥᱟᱠᱟᱢ ᱞᱮ ᱛᱚᱞ ᱫᱟ᱾ ᱚᱸᱰᱮ ᱩᱱᱠᱩ ᱵᱤᱪᱟᱹᱨ ᱴᱷᱮᱱ ᱫᱚ ᱵᱟᱹᱱᱩᱜ ᱞᱮᱭᱟ᱾ ᱟᱫᱚ ᱪᱤᱠᱟᱹ ᱛᱮᱞᱮ ᱵᱟᱲᱟᱭᱟ ᱟᱞᱮ ᱫᱚᱠᱚ ᱫᱟᱞ ᱞᱮᱭᱟ ᱢᱮᱱᱛᱮ? ᱟᱫᱚ ᱥᱮᱱ ᱠᱟᱛᱮ ᱦᱟᱸᱜ ᱩᱵ ᱠᱚ ᱫᱟᱞ ᱠᱮᱫ ᱞᱮᱭᱟ᱾ ᱱᱚᱜᱼᱚᱭ ᱟᱹᱞᱤᱧ ᱫᱚ ᱛᱤ ᱨᱟᱹᱯᱩᱫ ᱟᱠᱟᱱ ᱛᱟᱹᱞᱤᱧᱟ, ᱱᱚᱜᱼᱚᱭ ᱤᱧᱤᱡ ᱠᱩᱲᱤ ᱜᱤᱫᱽᱨᱟᱹ ᱵᱚᱦᱚᱜ ᱯᱷᱟᱴᱟᱣ ᱟᱠᱟᱱ ᱛᱟᱭᱟ, ᱱᱩᱭ ᱵᱟᱹᱦᱩ ᱦᱚᱸᱠᱚ ᱫᱟᱞ ᱠᱟᱫᱮᱭᱟ, ᱟᱨ ᱱᱩᱭᱴᱟᱜ ᱵᱟᱹᱦᱩ ᱠᱚ ᱫᱟᱞ ᱠᱟᱫᱮᱭᱟ, ᱩᱱᱤ ᱦᱚᱸ ᱵᱚᱦᱚᱜ ᱯᱷᱟᱴᱟᱣ ᱟᱠᱟᱱ ᱛᱟᱭᱟ᱾ ᱟᱢᱟᱜ ᱯᱚᱨᱤᱪᱚᱭ ᱠᱟᱹᱴᱤᱡ ᱮᱢ ᱞᱟᱹᱭ ᱞᱮᱠᱷᱟᱱ᱾ ᱚ᱾ ᱟᱢᱟᱜ ᱩᱯᱨᱩᱢ᱾ ᱟᱢᱟᱜ ᱧᱩᱛᱩᱢ? ᱦᱮᱸ, ᱤᱧ ᱫᱚ ᱰᱚᱞᱢᱚᱱᱤ ᱠᱤᱥᱠᱩ, ᱵᱚᱨᱦᱟᱯᱟᱞ ᱯᱟᱲᱟ ᱨᱮ ᱢᱤᱱᱟᱹᱧᱟ, ᱟᱛᱳ ᱫᱚ ᱯᱟᱛᱟᱜᱷᱚᱨ᱾ ᱡᱚᱦᱟᱨ ᱜᱮ᱾ ᱳᱰᱤᱥᱟ ᱯᱚᱱᱚᱛ ᱨᱮᱱ ᱢᱤᱫ ᱢᱟᱹᱡᱷᱤ ᱵᱟᱵᱟ ᱡᱚᱜᱽᱫᱤᱥ ᱢᱩᱨᱢᱩ ᱚᱞᱪᱤᱠᱤ ᱞᱟᱹᱜᱤᱫ ᱞᱟᱹᱲᱦᱟᱹᱭ ᱨᱮ ᱨᱟᱸᱜᱟᱣᱱᱟ ᱟᱲᱟᱝ ᱮ ᱛᱟᱠᱮᱨ ᱠᱮᱫᱟ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱦᱩᱭᱩᱜ ᱠᱟᱱᱟ ᱵᱷᱚᱸᱡᱽ ᱫᱤᱥᱚᱢ ᱠᱩᱯᱛᱤᱯᱟᱫᱟ ᱵᱞᱚᱠ, ᱟᱹᱛᱩ ᱫᱷᱚᱱᱪᱤᱛᱨᱤ᱾ ᱟᱞᱮ ᱛᱮᱦᱮᱧ 80,000 ᱦᱚᱲ ᱞᱮ ᱦᱮᱡ ᱞᱮᱱᱟ ᱠᱚᱞᱮᱠᱴᱚᱨ ᱚᱯᱷᱤᱥ᱾ ᱢᱮᱱᱠᱷᱟᱱ ᱛᱮᱦᱮᱧ ᱚᱞᱪᱤᱠᱤ ᱨᱮᱭᱟᱜ ᱢᱟᱹᱱ ᱵᱟᱹᱱᱩᱜ ᱟᱱᱟ᱾ ᱚᱞᱪᱤᱠᱤ ᱛᱮ ᱢᱟᱪᱮᱫ ᱜᱚᱢᱠᱮ ᱫᱷᱟᱨ ᱩᱫᱷᱟᱹᱨ ᱠᱟᱛᱮ 3000 ᱴᱟᱠᱟ ᱛᱮᱠᱚ ᱠᱷᱟᱴᱟᱜ ᱠᱟᱱᱟ᱾ ᱛᱚ ᱚᱱᱟ ᱦᱚᱸ ᱴᱷᱤᱠ ᱜᱮᱭᱟ, ᱢᱮᱱᱠᱷᱟᱱ ᱢᱤᱫ ᱥᱮᱨᱢᱟ ᱛᱟᱭᱚᱢ, 6 ᱪᱟᱸᱫᱚ ᱛᱟᱭᱚᱢ ᱫᱚᱨᱢᱟᱭ ᱮᱢᱟ ᱠᱚ ᱠᱟᱱᱟ᱾ ᱚᱠᱟ ᱨᱮᱫᱚ ᱵᱟᱝ, ᱚᱠᱟ ᱨᱮᱫᱚ ᱮᱢᱟ ᱠᱚ ᱠᱟᱱᱟᱭ᱾ ᱛᱚ ᱥᱚᱨᱠᱟᱨ ᱞᱟᱡᱟᱣ ᱫᱚᱨᱠᱟᱨ, ᱟᱹᱫᱤᱵᱟᱹᱥᱤ ᱥᱟᱱᱛᱟᱲ ᱱᱮᱛᱟ ᱠᱚ ᱞᱟᱡᱟᱣ ᱫᱚᱨᱠᱟᱨ᱾ ᱯᱨᱚᱛᱷᱚᱢᱤᱧ ᱢᱮᱱᱟ, ᱚᱠᱚᱭ ᱢᱚᱱᱛᱨᱤ ᱞᱮᱱᱟ ᱡᱟᱞ ᱪᱟᱴᱟ ᱥᱩᱫᱟᱹᱢ ᱢᱟᱨᱰᱤ, ᱩᱱᱤ ᱦᱚᱸ ᱞᱟᱡᱟᱣ ᱫᱚᱨᱠᱟᱨ᱾ ᱱᱤᱛᱚᱜ ᱢᱮᱱᱟᱭᱟ ᱨᱟᱥᱴᱨᱚ ᱢᱚᱱᱛᱨᱤ ᱵᱟᱥᱚᱱᱛᱤ ᱦᱮᱢᱵᱨᱚᱢ, ᱩᱱᱤ ᱦᱚᱸ ᱞᱟᱡᱟᱣ ᱫᱚᱨᱠᱟᱨ᱾ ᱥᱟᱶᱛᱮ ᱫᱨᱚᱯᱚᱫᱤ ᱢᱩᱨᱢᱩ ᱨᱟᱥᱴᱨᱚ ᱢᱚᱱᱛᱨᱤ, ᱨᱟᱥᱴᱨᱚᱯᱚᱛᱤ ᱱᱟᱣᱟ ᱜᱮ, ᱩᱱᱤ ᱦᱚᱸ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭᱟᱭ ᱠᱟᱱᱟ, ᱥᱟᱱᱛᱟᱲ ᱡᱟᱹᱛᱤ ᱚᱠᱟ ᱦᱤᱞᱳᱜ ᱠᱚ ᱮᱵᱷᱮᱱ ᱟᱠᱟᱱ ᱠᱷᱟᱱ ᱥᱟᱢᱵᱲᱟᱜ ᱯᱮ ᱥᱟᱱᱛᱟᱲ ᱱᱮᱛᱟ᱾ ᱛᱮᱦᱮᱧ 80,000 ᱦᱚᱲ ᱵᱟᱹᱨᱯᱟᱫᱟ ᱠᱚᱞᱮᱠᱴᱚᱨ ᱚᱯᱷᱤᱥ ᱴᱷᱮᱱ ᱠᱚ ᱦᱮᱡ ᱞᱮᱱᱟ᱾ ᱠᱷᱟᱹᱞᱤ ᱱᱟᱜ ᱛᱮᱫᱚ ᱵᱟᱠᱚ ᱦᱮᱡ ᱟᱠᱟᱱᱟ, ᱟᱠᱚᱣᱟᱜ ᱢᱟᱭᱟᱢ ᱞᱚᱞᱚ ᱟᱠᱟᱱᱟ, ᱚᱱᱟ ᱠᱷᱟᱹᱛᱤᱨ ᱠᱚ ᱦᱮᱡ ᱞᱮᱱᱟ᱾ ᱤᱧ ᱢᱤᱫᱴᱤᱡ ᱟᱹᱛᱩ ᱨᱤᱱᱤᱡ ᱢᱟᱹᱡᱷᱤ ᱦᱟᱲᱟᱢ, ᱤᱧ ᱢᱟᱧ ᱢᱮᱱᱟ, ᱚᱠᱟ ᱦᱤᱞᱳᱜ ᱫᱨᱚᱯᱚᱫᱤ ᱢᱩᱨᱢᱩᱭ ᱡᱟᱱᱟᱢ ᱞᱮᱱᱟ, ᱤᱱᱟᱹ ᱦᱤᱞᱳᱜ ᱢᱤᱫᱴᱟᱝ ᱤᱧ ᱞᱮᱠᱟᱱ ᱢᱟᱹᱡᱷᱤ ᱦᱟᱲᱟᱢ ᱪᱟᱞᱟᱣ ᱞᱮᱱᱟ ᱥᱟᱥᱟᱝ ᱠᱚᱴᱮᱡ᱾ ᱚᱠᱟ ᱦᱤᱞᱳᱜ ᱥᱩᱫᱟᱹᱢ ᱢᱟᱨᱰᱤ ᱡᱟᱱᱟᱢ ᱞᱮᱱᱟᱭ, ᱤᱱᱟᱹ ᱦᱤᱞᱳᱜ ᱤᱧ ᱞᱮᱠᱟᱱ ᱢᱟᱹᱡᱷᱤ ᱦᱟᱲᱟᱢ ᱤᱱᱟᱹ ᱦᱤᱞᱳᱜ ᱵᱷᱩᱠᱟᱹ ᱛᱚᱯᱟᱭ ᱪᱟᱞᱟᱣ ᱞᱮᱱᱟ᱾ ᱚᱠᱟ ᱦᱤᱞᱳᱜ ᱵᱟᱯᱞᱟ ᱞᱮᱱᱟ, ᱤᱱᱟᱹ ᱦᱤᱞᱳᱜ ᱟᱞᱮ ᱞᱮᱠᱟᱱ ᱢᱟᱹᱡᱷᱤ ᱦᱟᱲᱟᱢ ᱟᱠᱚ ᱚᱲᱟᱜ ᱠᱚ ᱪᱟᱞᱟᱣ ᱞᱮᱱᱟ᱾ ᱢᱮᱱᱠᱷᱟᱱ ᱟᱹᱛᱩ ᱨᱤᱱᱤᱡ ᱢᱟᱹᱡᱷᱤ ᱢᱚᱬᱮ ᱦᱚᱲ ᱦᱤᱥᱟᱹᱵ ᱛᱮ ᱡᱚᱜᱚ ᱯᱟᱨᱟᱱᱤᱠ, ᱥᱟᱨᱟ ᱵᱷᱟᱨᱚᱛ ᱨᱤᱱ, ᱥᱟᱨᱟ ᱳᱰᱤᱥᱟ ᱨᱤᱱ ᱢᱟᱹᱡᱷᱤ ᱠᱚ, ᱯᱟᱨᱟᱱᱤᱠ ᱠᱚ, ᱡᱚᱜᱚ ᱠᱚ, ᱜᱚᱰᱮᱛ ᱠᱚ, ᱡᱚᱛᱚᱧ ᱱᱮᱦᱚᱨᱮᱫ ᱯᱮᱭᱟ ᱡᱮ ᱟᱹᱫᱤᱵᱟᱹᱥᱤ ᱱᱩᱱᱟᱹᱜ ᱱᱟᱪᱟᱨ ᱨᱮᱠᱚ ᱫᱚᱦᱚ ᱟᱠᱟᱫ ᱵᱚᱱᱟ, ᱱᱤᱛ ᱵᱷᱳᱨ ᱚᱞᱪᱤᱠᱤ ᱛᱮ ᱟᱥᱲᱟ ᱵᱟᱹᱱᱩᱜ ᱟᱱᱟ, ᱱᱤᱛ ᱵᱷᱳᱨ ᱟᱹᱫᱤᱵᱟᱹᱥᱤ ᱚᱞᱪᱤᱠᱤ ᱥᱚᱱᱢᱟᱱ ᱵᱟᱭ ᱧᱟᱢ ᱟᱠᱟᱫᱼᱟ᱾ ᱥᱟᱱᱟᱢ ᱢᱟᱹᱡᱷᱤ ᱠᱚᱧ ᱱᱮᱦᱚᱨ ᱯᱮᱭᱟ, ᱢᱟᱹᱡᱷᱤ ᱟᱭᱳ ᱠᱚᱧ ᱱᱮᱦᱚᱨ ᱯᱮᱭᱟ, ᱱᱟᱭᱠᱮ ᱠᱚᱧ ᱱᱮᱦᱚᱨ ᱯᱮᱭᱟ, ᱡᱚᱜᱚ ᱠᱚᱧ ᱱᱮᱦᱚᱨ ᱯᱮᱭᱟ, ᱡᱟᱹᱯᱤᱫ ᱟᱞᱚᱯᱮ ᱛᱟᱦᱮᱱᱟ᱾ ᱟᱫᱚ ᱱᱟᱜ ᱜᱚᱢᱠᱮ, ᱱᱚᱰᱮ ᱧᱮᱞᱚᱜ ᱠᱟᱱᱟ, ᱛᱚ ᱟᱯᱮ ᱢᱟ ᱠᱷᱟᱹᱞᱤ ᱫᱤᱱ ᱜᱮᱯᱮ ᱨᱟᱞᱤᱭᱮᱫᱼᱟ, ᱛᱚ ᱟᱹᱰᱤ ᱟᱹᱰᱤ ᱫᱷᱟᱣ ᱯᱮ ᱨᱟᱞᱤ ᱠᱮᱜᱼᱟ, ᱢᱮᱱᱠᱷᱟᱱ ᱟᱯᱮᱭᱟᱜ ᱫᱟᱹᱵᱤ ᱵᱟᱭ ᱯᱩᱨᱚᱱᱚᱜ ᱠᱟᱱᱟ, ᱚᱱᱟ ᱤᱫᱤ ᱠᱟᱛᱮ ᱵᱤᱱ ᱪᱮᱫ ᱞᱟᱹᱭ ᱥᱟᱱᱟᱭᱮᱫ ᱵᱤᱱᱟ? ᱧᱮᱞ ᱵᱤᱱ ᱜᱚᱢᱠᱮ, ᱱᱚᱣᱟ ᱫᱚ ᱚᱱᱟ ᱡᱩᱜᱽ ᱫᱚ ᱵᱟᱝ ᱠᱟᱱᱟ, ᱠᱷᱟᱸᱰᱟ ᱠᱟᱹᱯᱤ ᱨᱮᱭᱟᱜ ᱞᱟᱹᱲᱦᱟᱹᱭ ᱡᱩᱜᱽ ᱫᱚ ᱵᱟᱝ ᱠᱟᱱᱟ, ᱠᱟᱜᱚᱡᱽ ᱠᱚᱞᱚᱢ ᱛᱮ ᱞᱟᱹᱲᱦᱟᱹᱭ᱾ ᱛᱮᱦᱮᱧ ᱯᱨᱚᱛᱷᱚᱢ ᱥᱟᱱᱛᱤ ᱟᱠᱟᱨ ᱛᱮ ᱥᱚᱨᱠᱟᱨ ᱞᱮ ᱞᱟᱹᱭᱟᱭ ᱠᱟᱱᱟ, ᱰᱚᱴ ᱟᱨ ᱠᱟᱜᱚᱡᱽ ᱚᱞ ᱠᱟᱛᱮ ᱥᱟᱱᱛᱤ ᱛᱮᱞᱮ ᱞᱟᱹᱭᱟᱭ ᱠᱟᱱᱟ, ᱵᱟᱨ ᱵᱟᱨ ᱞᱮ ᱞᱟᱹᱭᱟᱭ ᱠᱟᱱᱟ, ᱦᱚᱭᱛᱳ ᱥᱚᱢᱚᱭ ᱥᱮᱴᱮᱨᱚᱜᱼᱟ, ᱰᱚᱴ ᱟᱨ ᱠᱟᱜᱚᱡᱽ ᱥᱟᱵ ᱞᱮ ᱵᱟᱹᱜᱤᱭᱟ, ᱟᱨ ᱠᱚᱲᱟ ᱠᱩᱲᱤ ᱟᱜ ᱥᱟᱨ ᱠᱷᱟᱸᱰᱟ ᱠᱟᱹᱯᱤ ᱥᱟᱵ ᱠᱟᱛᱮ ᱞᱮ ᱦᱤᱡᱩᱜᱼᱟ, ᱦᱚᱭᱛᱳ ᱛᱩᱯᱩᱧ ᱜᱚᱯᱚᱡ ᱦᱩᱭ ᱫᱟᱲᱮᱭᱟᱜᱼᱟ᱾ ᱱᱚᱣᱟ ᱫᱚ ᱥᱟᱱᱛᱟᱲ ᱡᱟᱹᱛᱤᱭᱟᱜ, ᱤᱧ ᱥᱩᱢᱩᱝ ᱫᱚ ᱵᱟᱹᱧ ᱢᱮᱱᱟ, ᱛᱤᱞᱠᱟᱹ ᱢᱟᱹᱡᱷᱤ ᱦᱚᱸ ᱟᱜ ᱥᱟᱨᱮ ᱥᱟᱵ ᱞᱟᱜ, ᱪᱟᱸᱫᱽ ᱵᱷᱟᱭᱨᱳ ᱟᱜ ᱥᱟᱨ ᱠᱤᱱ ᱥᱟᱵ ᱞᱟᱜ, ᱵᱤᱨᱥᱟ ᱢᱩᱱᱰᱟ ᱦᱚᱸ ᱟᱜ ᱥᱟᱨᱮ ᱥᱟᱵ ᱞᱟᱜ᱾ ᱤᱧ ᱱᱮᱦᱚᱨ ᱠᱚᱣᱟᱹᱧ, ᱤᱧ ᱦᱚᱸ ᱢᱤᱫᱴᱤᱡ ᱢᱟᱹᱡᱷᱤ ᱦᱟᱲᱟᱢ ᱠᱟᱹᱱᱟᱹᱧ, ᱥᱟᱱᱟᱢ ᱢᱟᱹᱡᱷᱤ ᱠᱚ ᱫᱤᱱ ᱦᱤᱡᱩᱜᱼᱟ, ᱟᱜ ᱥᱟᱨ ᱠᱷᱟᱱᱰᱟ ᱠᱟᱹᱯᱤ ᱥᱟᱵ ᱠᱟᱛᱮ ᱵᱚ ᱦᱤᱡᱩᱜᱼᱟ᱾ ᱟᱨᱦᱚᱸ ᱢᱟᱹᱡᱷᱤ ᱠᱚᱧ ᱱᱮᱦᱚᱨ ᱯᱮᱭᱟ, ᱤᱱᱟᱹ ᱦᱤᱞᱳᱜ ᱵᱤᱱ ᱵᱚᱥᱛᱚᱨ ᱛᱮ ᱤᱧ ᱢᱮᱱᱮᱭᱟ, ᱢᱤᱰᱤᱭᱟ ᱥᱟᱢᱟᱝ ᱨᱤᱧ ᱢᱮᱱᱮᱭᱟ, ᱵᱤᱱ ᱵᱚᱥᱛᱚᱨ ᱛᱮ ᱠᱚᱞᱮᱠᱴᱚᱨ ᱚᱯᱷᱤᱥ ᱨᱮ ᱫᱷᱟᱨᱱᱟ ᱨᱤᱧ ᱫᱩᱲᱩᱵᱟ, ᱛᱤᱱ ᱵᱷᱳᱨ ᱥᱟᱱᱛᱟᱲ ᱡᱟᱹᱛᱤᱭᱟᱜ ᱫᱟᱹᱵᱤ ᱵᱟᱭ ᱟᱸᱡᱚᱢ ᱟᱠᱟᱫ᱾ ᱟᱹᱰᱤ ᱟᱭᱢᱟ ᱥᱟᱨᱦᱟᱣ᱾